ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱭᱩᱴᱤᱭᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮᱞᱤᱧ ᱟᱛᱟᱝ ᱫᱟᱨᱟᱢᱮᱫ ᱯᱮᱭᱟ ᱱᱚᱣᱟ ᱭᱩᱴᱤᱭᱩᱵᱽ ᱪᱮᱱᱮᱞ ᱯᱟᱦᱴᱟ ᱠᱷᱚᱱᱟᱜ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟᱯᱩᱨᱤ ᱪᱟᱞᱟᱜ᱾ ᱟᱨ ᱛᱮᱦᱮᱧᱟᱜ ᱢᱤᱫ ᱵᱟᱨ ᱠᱟᱛᱷᱟ ᱵᱟᱭᱵᱮᱞ ᱯᱩᱛᱷᱤ ᱠᱷᱚᱱ ᱵᱚᱱ ᱧᱮᱞᱟ᱾ ᱟᱨ ᱵᱟᱭᱵᱮᱞ ᱯᱩᱛᱷᱤ ᱪᱮᱫ ᱮ ᱢᱮᱱᱮᱫᱟᱭ ᱜᱚᱡ ᱵᱟᱵᱚᱫ ᱛᱮ? ᱟᱵᱚ ᱡᱚᱠᱷᱚᱱ ᱜᱮ ᱜᱚᱡ ᱠᱟᱛᱷᱟ ᱵᱚᱱ ᱢᱮᱱ ᱜᱮᱭᱟ, ᱟᱨ ᱩᱱ ᱚᱠᱛᱚ ᱠᱟᱹᱡ ᱵᱚᱛᱚᱨ ᱦᱚᱸ ᱟᱵᱚ ᱢᱚᱱᱮ ᱚᱱᱛᱚᱨ ᱨᱮ ᱠᱟᱹᱢᱤ ᱜᱮᱭᱟ᱾ ᱪᱮᱫᱟᱜ ᱥᱮ ᱢᱟᱹᱱᱢᱤ ᱜᱩᱡᱩᱜ ᱫᱚᱠᱚ ᱵᱚᱛᱚᱨᱟᱜ ᱜᱮᱭᱟ, ᱢᱮᱱᱠᱷᱟᱱ ᱱᱚᱣᱟ ᱫᱚ ᱫᱷᱟᱹᱨᱛᱤ ᱨᱮᱱᱟᱜ ᱨᱤᱛᱤ ᱥᱮ ᱱᱤᱭᱚᱢ ᱥᱮ ᱟᱹᱰᱤ ᱦᱚᱲ ᱠᱚ ᱢᱮᱱ ᱜᱮᱭᱟ, ᱱᱚᱣᱟ ᱫᱚ ᱚᱞᱚᱝ ᱞᱤᱠᱷᱚᱱ ᱠᱟᱱᱟ ᱡᱮ ᱡᱟᱦᱟᱸᱭ ᱠᱚ ᱡᱟᱱᱟᱢᱚᱜᱼᱟ ᱢᱤᱫ ᱫᱤᱱ, ᱩᱱᱠᱩ ᱫᱚ ᱟᱨ ᱢᱤᱫ ᱫᱤᱱ ᱜᱩᱡᱩᱜ ᱜᱮ ᱦᱩᱭᱩᱜ ᱜᱮᱛᱟ ᱠᱚᱣᱟ᱾ ᱚᱱᱟᱛᱮ ᱡᱟᱦᱟᱸᱭᱟᱜ ᱡᱟᱱᱟᱢ ᱢᱮᱱᱟᱜᱼᱟ, ᱩᱱᱠᱩᱣᱟᱜ ᱜᱩᱡᱩᱜ ᱦᱚᱸ ᱢᱮᱱᱟᱜᱼᱟ᱾ ᱡᱟᱦᱟᱸᱭᱟᱜ ᱮᱛᱚᱦᱚᱵ ᱢᱮᱱᱟᱜᱼᱟ, ᱩᱱᱠᱩᱣᱟᱜ ᱢᱩᱪᱟᱹᱫ ᱦᱚᱸ ᱢᱮᱱᱟᱜᱼᱟ᱾ ᱪᱮᱫ ᱞᱮᱠᱟ ᱛᱮᱦᱮᱧ ᱟᱵᱚ ᱵᱚᱱ ᱡᱟᱱᱟᱢᱚᱜ ᱠᱟᱱᱟ, ᱫᱤᱱᱟᱹᱢ ᱦᱤᱞᱳᱜ ᱟᱵᱚ ᱦᱚᱸᱵᱚᱱ ᱜᱩᱡᱩᱜᱚᱜᱼᱟ᱾ ᱪᱮᱫ ᱞᱮᱠᱟ ᱵᱮᱲᱟᱭ ᱨᱟᱠᱟᱵ ᱠᱟᱱᱟᱭ ᱟᱨ ᱵᱮᱲᱟᱭ ᱰᱩᱵᱩᱡᱚᱜ ᱠᱟᱱᱟᱭ, ᱚᱱᱠᱟᱜᱮ ᱟᱵᱚ ᱛᱮᱦᱮᱧ ᱵᱚᱱ ᱡᱟᱱᱟᱢᱚᱜ ᱠᱟᱱᱟ ᱵᱚᱱ ᱥᱮᱵᱚᱱ ᱨᱟᱠᱟᱵᱚᱜ ᱠᱟᱱᱟ, ᱟᱨ ᱫᱤᱱᱟᱹᱢ ᱦᱤᱞᱳᱜ ᱟᱵᱚ ᱵᱚᱱ ᱜᱩᱡᱩᱜ ᱜᱮ ᱦᱩᱭᱩᱜ ᱛᱟᱵᱚᱱᱟ᱾ ᱟᱨ ᱱᱚᱣᱟ ᱫᱚ ᱫᱷᱟᱹᱨᱛᱤ ᱨᱮᱱᱟᱜ ᱱᱤᱭᱚᱢ ᱠᱟᱱᱟ ᱥᱮ ᱫᱷᱟᱹᱨᱛᱤ ᱨᱮᱱᱟᱜ ᱨᱤᱛᱤ ᱠᱟᱱᱟ᱾ ᱟᱹᱰᱤ ᱦᱚᱲᱟᱜ ᱢᱟᱱᱟᱣ ᱵᱟᱛᱟᱣ ᱱᱚᱝᱠᱟᱱ ᱛᱟᱠᱚ᱾ ᱢᱮᱱᱠᱷᱟᱱ ᱱᱚᱣᱟ ᱢᱟ ᱫᱷᱟᱹᱨᱛᱤ ᱨᱮᱱᱟᱜ ᱢᱟᱹᱱᱢᱤ ᱠᱚᱣᱟᱜ ᱢᱟᱱᱟᱣ ᱵᱟᱛᱟᱣ ᱠᱟᱛᱷᱟ ᱠᱟᱱᱟ᱾ ᱵᱟᱭᱵᱮᱞ ᱯᱩᱛᱷᱤ ᱱᱚᱣᱟ ᱵᱟᱵᱚᱫ ᱛᱮ ᱪᱮᱫ ᱮ ᱢᱮᱱᱮᱫᱟᱭ ᱢᱟᱹᱱᱢᱤᱭᱟᱜ ᱜᱚᱡ ᱵᱟᱵᱚᱫ ᱛᱮ? ᱟᱨ ᱟᱵᱚ ᱡᱚᱠᱷᱚᱱ ᱵᱟᱭᱵᱮᱞ ᱯᱩᱛᱷᱤ ᱵᱚᱱ ᱯᱟᱲᱦᱟᱣ ᱜᱮᱭᱟ, ᱟᱨ ᱩᱱ ᱚᱠᱛᱚ ᱟᱵᱚ ᱱᱚᱝᱠᱟᱱ ᱢᱤᱫᱴᱤᱡ ᱠᱟᱛᱷᱟ ᱵᱚᱱ ᱯᱟᱲᱦᱟᱣ ᱜᱮᱭᱟ, ᱡᱟᱦᱟᱸ ᱫᱚ ᱮᱫᱚᱱ ᱩᱫᱽᱫᱟᱱ ᱵᱟᱜᱟᱱ ᱨᱮᱭᱟᱜ ᱠᱟᱛᱷᱟ᱾ ᱟᱨ ᱚᱱᱟ ᱮᱫᱚᱱ ᱩᱫᱽᱫᱟᱱ ᱵᱟᱜᱟᱱ ᱨᱮ ᱯᱩᱭᱞᱩ ᱢᱟᱹᱱᱢᱤ ᱡᱟᱦᱟᱸᱭ ᱫᱚ ᱤᱥᱚᱨ ᱵᱟᱵᱟᱭ ᱥᱤᱨᱡᱚᱱ ᱞᱮᱫ ᱠᱤᱱᱟᱭ, ᱟᱫᱚᱢ ᱟᱨ ᱦᱚᱵᱟ᱾ ᱩᱱᱠᱤᱱ ᱥᱤᱨᱡᱚᱱ ᱯᱚᱨᱮ ᱵᱟᱜᱟᱱ ᱨᱮ ᱫᱚᱦᱚ ᱠᱟᱛᱮ ᱮ ᱢᱮᱱᱟᱜ ᱠᱤᱱ ᱛᱟᱦᱮᱸᱫ, ᱱᱚᱣᱟ ᱵᱟᱜᱟᱱ ᱨᱮᱭᱟᱜ ᱥᱟᱱᱟᱢ ᱫᱟᱨᱮ ᱨᱮᱭᱟᱜ ᱡᱚ ᱠᱚ ᱟᱵᱤᱱ ᱵᱤᱱ ᱡᱚᱢ ᱫᱟᱲᱮᱭᱟᱜᱼᱟ, ᱢᱮᱱᱠᱷᱟᱱ ᱱᱚᱣᱟ ᱵᱟᱜᱟᱱ ᱨᱮᱭᱟᱜ ᱛᱟᱞᱟᱨᱮ ᱡᱟᱦᱟᱱ ᱫᱟᱨᱮ ᱢᱮᱱᱟᱜ ᱫᱚ, ᱚᱱᱟ ᱨᱮᱭᱟᱜ ᱡᱚ ᱫᱚ ᱟᱞᱚᱵᱤᱱ ᱡᱚᱴᱮᱫᱟ ᱥᱮ ᱟᱞᱚᱵᱤᱱ ᱜᱚᱫ ᱠᱟᱛᱮ ᱵᱤᱱ ᱡᱚᱢᱟ᱾ ᱛᱤᱥ ᱦᱤᱞᱳᱜ ᱵᱤᱱ ᱡᱚᱴᱮᱫᱟ ᱥᱮ ᱵᱤᱱ ᱜᱚᱫ ᱠᱟᱛᱮ ᱵᱤᱱ ᱡᱚᱢᱟ, ᱤᱱ ᱦᱤᱞᱳᱜ ᱜᱮ ᱟᱹᱵᱤᱱ ᱫᱚᱵᱤᱱ ᱜᱩᱡᱩᱜᱼᱟ᱾ ᱟᱨ ᱵᱤᱱ ᱜᱩᱡᱩᱜᱼᱟ᱾ ᱟᱨ ᱱᱚᱣᱟ ᱫᱚ ᱯᱩᱭᱞᱩ ᱤᱥᱚᱨᱟᱜ ᱦᱩᱠᱩᱢ ᱛᱟᱦᱮᱸ ᱠᱟᱱᱟ, ᱡᱟᱦᱟᱸ ᱦᱩᱠᱩᱢ ᱵᱟᱵᱚᱫ ᱛᱮ ᱢᱟᱹᱱᱢᱤ ᱫᱚ ᱢᱟᱱᱟᱣ ᱵᱟᱛᱟᱣ ᱞᱟᱹᱠᱛᱤ ᱛᱟᱦᱮᱸ ᱠᱟᱱ ᱛᱟᱠᱚᱣᱟ᱾ ᱢᱮᱱᱠᱷᱟᱱ ᱟᱵᱚ ᱵᱚᱱ ᱧᱮᱞ ᱫᱟᱲᱮᱭᱟᱜᱼᱟ, ᱚᱱᱟ ᱵᱟᱜᱟᱱ ᱨᱮᱜᱮ ᱦᱚᱵᱟ ᱥᱮ ᱩᱱᱤ ᱯᱩᱭᱞᱩ ᱥᱤᱨᱡᱚᱱ ᱢᱚᱫᱽᱫᱷᱮ ᱨᱮ ᱢᱤᱫ ᱦᱚᱵᱟ ᱧᱩᱛᱩᱢ ᱛᱮ ᱩᱱᱤᱭᱮ ᱜᱚᱫ ᱠᱮᱫᱟ ᱚᱱᱟ ᱫᱟᱨᱮ ᱟᱨᱮ ᱡᱚᱢ ᱠᱮᱫᱟ᱾ ᱟᱨ ᱤᱱᱟᱹ ᱯᱚᱨᱮ ᱟᱡᱤᱡ ᱡᱟᱶᱟᱭ ᱟᱫᱚᱢ ᱦᱚᱸᱭ ᱮᱢᱟᱫᱮᱭᱟ ᱟᱨ ᱩᱱᱤ ᱦᱚᱸᱭ ᱡᱚᱢ ᱠᱮᱫᱟ᱾ ᱟᱨ ᱚᱱᱠᱟ ᱞᱮᱠᱟᱛᱮ ᱫᱷᱟᱹᱨᱛᱤ ᱨᱮ ᱤᱥᱚᱨᱟᱜ ᱦᱩᱠᱩᱢ ᱵᱟᱝᱠᱤᱱ ᱢᱟᱱᱟᱣ ᱵᱟᱛᱟᱣ ᱠᱮᱫᱟ ᱟᱨ ᱠᱤᱱ ᱠᱟᱹᱭ ᱠᱮᱫᱟ ᱥᱮ ᱠᱤᱱ ᱯᱟᱯ ᱠᱮᱫᱟ᱾ ᱟᱨ ᱤᱱᱟᱹ ᱯᱚᱨᱮ ᱠᱷᱟᱱ ᱜᱮ ᱢᱟᱹᱱᱢᱤ ᱵᱷᱤᱛᱤᱨ ᱨᱮ ᱜᱚᱡ ᱦᱚᱸ ᱦᱮᱡ ᱮᱱᱟᱭ, ᱜᱚᱡ ᱦᱚᱸᱭ ᱦᱮᱡ ᱮᱱᱟᱭ᱾ ᱡᱟᱦᱟᱸ ᱫᱚ ᱤᱥᱚᱨ ᱵᱟᱵᱟᱭ ᱢᱮᱱ ᱞᱮᱫ ᱛᱟᱦᱮᱸᱫ, ᱛᱤᱥ ᱦᱤᱞᱳᱜ ᱵᱤᱱ ᱡᱚᱴᱮᱫᱟ ᱥᱮ ᱵᱤᱱ ᱡᱚᱢᱟ ᱚᱱᱟ ᱫᱟᱨᱮ ᱨᱮᱭᱟᱜ ᱡᱚ, ᱤᱱ ᱦᱤᱞᱳᱜ ᱜᱮ ᱟᱹᱵᱤᱱ ᱫᱚᱵᱤᱱ ᱜᱩᱡᱩᱜᱼᱟ ᱟᱨ ᱵᱤᱱ ᱜᱩᱡᱩᱜᱼᱟ᱾ ᱟᱨ ᱡᱚᱠᱷᱚᱱ ᱜᱮᱠᱤᱱ ᱡᱚᱢ ᱠᱮᱫᱟ ᱚᱱᱟ ᱡᱚ ᱛᱤᱭᱩᱜ ᱠᱟᱛᱮ ᱚᱱᱟ ᱫᱟᱨᱮ ᱠᱷᱚᱱ, ᱟᱨ ᱤᱱ ᱦᱤᱞᱳᱜ ᱠᱷᱚᱱ ᱜᱮ ᱟᱵᱚ ᱫᱚᱵᱚᱱ ᱜᱚᱡ ᱮᱱᱟ᱾ ᱠᱤᱱᱛᱩ ᱢᱮᱱᱠᱷᱟᱱ ᱚᱸᱰᱮ ᱟᱵᱚ ᱱᱚᱣᱟ ᱢᱤᱫᱴᱤᱡ ᱡᱤᱱᱤᱥ ᱵᱚᱱ ᱧᱮᱞ ᱫᱟᱲᱮᱭᱟᱜ ᱠᱟᱱᱟ, ᱟᱹᱠᱤᱱ ᱠᱤᱱ ᱜᱚᱡ ᱞᱮᱱᱟ᱾ ᱡᱩᱫᱤ ᱠᱤᱱ ᱜᱚᱡ ᱞᱮᱱᱟ, ᱛᱟᱦᱚᱞᱮ ᱵᱟᱧᱪᱟᱣ ᱠᱟᱛᱮ ᱪᱤᱠᱟᱹᱛᱮ ᱠᱩᱭᱤᱱ ᱟᱨ ᱦᱮᱵᱚᱞ ᱦᱚᱸᱠᱤᱱ ᱡᱟᱱᱟᱢ ᱠᱮᱫ ᱠᱚᱣᱟ ᱥᱮ? ᱤᱱᱟᱹ ᱯᱚᱨᱮ ᱟᱨᱚ ᱟᱹᱠᱤᱱ ᱜᱤᱫᱽᱨᱟᱹ ᱠᱚᱠᱤᱱ ᱡᱟᱱᱟᱢ ᱠᱮᱫ ᱠᱚᱣᱟ, ᱪᱤᱠᱟᱹᱛᱮ ᱚᱱᱟ ᱦᱩᱭᱱᱟ? ᱪᱮᱫᱟᱜ? ᱚᱠᱟ ᱨᱮᱠᱤᱱ ᱜᱚᱡ ᱮᱱᱟ ᱛᱟᱦᱚᱞᱮ? ᱟᱵᱚ ᱱᱚᱰᱮ ᱵᱟᱲᱟᱭ ᱞᱟᱹᱠᱛᱤᱭᱟᱱ ᱠᱟᱱᱟ, ᱤᱥᱚᱨ ᱵᱟᱵᱟ ᱢᱮᱱᱛᱮᱱᱟᱜ ᱠᱟᱛᱷᱟ ᱨᱮᱭᱟᱜ ᱚᱨᱛᱷᱚ ᱫᱚ ᱱᱤᱭᱟᱹ ᱛᱟᱦᱮᱸ ᱠᱟᱱᱟ, ᱜᱚᱡ ᱮᱱᱟ ᱠᱤᱱ, ᱢᱮᱱᱠᱷᱟᱱ ᱚᱱᱟ ᱫᱚ ᱟᱛᱢᱟ ᱛᱮᱠᱤᱱ ᱜᱚᱡ ᱮᱱᱟ᱾ ᱟᱹᱠᱤᱱ ᱫᱚ ᱟᱛᱢᱟ ᱛᱮ ᱟᱹᱠᱤᱱᱟᱜ ᱥᱟᱹᱜᱟᱹᱭ ᱡᱮ ᱤᱥᱚᱨ ᱵᱟᱵᱟ ᱠᱷᱚᱱᱟᱜ ᱛᱟᱦᱮᱸ ᱠᱟᱱᱟ, ᱤᱥᱚᱨ ᱵᱟᱵᱟ ᱥᱟᱞᱟᱜ ᱛᱟᱦᱮᱸ ᱠᱟᱱᱟ, ᱤᱥᱚᱨ ᱵᱟᱵᱟ ᱥᱟᱞᱟᱜ ᱟᱹᱠᱤᱱᱟᱜ ᱥᱟᱹᱜᱟᱹᱭ ᱛᱚᱯᱟᱜ ᱮᱱᱟ᱾ ᱟᱨ ᱚᱱᱟ ᱥᱟᱹᱜᱟᱹᱭ ᱛᱚᱯᱟᱜ ᱠᱷᱚᱱ ᱟᱹᱠᱤᱱ ᱤᱥᱚᱨ ᱵᱟᱵᱟ ᱠᱷᱚᱱ ᱠᱤᱱ ᱥᱟᱦᱟᱭᱮᱱᱟ᱾ ᱤᱥᱚᱨ ᱵᱟᱵᱟ ᱡᱟᱦᱟᱸᱭ ᱥᱚᱱᱚᱛ ᱤᱥᱚᱨ ᱵᱟᱵᱟ, ᱩᱱᱤ ᱥᱚᱱᱚᱛ ᱤᱥᱚᱨ ᱵᱟᱵᱟ ᱠᱷᱚᱱ ᱟᱹᱠᱤᱱ ᱠᱤᱱ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱺᱜᱤᱧ ᱮᱱᱟ ᱠᱤᱱ᱾ ᱟᱨ ᱟᱹᱠᱤᱱ ᱫᱚ ᱟᱛᱢᱟ ᱛᱮᱠᱤᱱ ᱜᱚᱡ ᱮᱱᱟ᱾ ᱟᱛᱢᱟ ᱛᱮ ᱜᱚᱡ ᱢᱟᱱᱮ ᱫᱚ ᱤᱥᱚᱨ ᱥᱟᱞᱟᱜ ᱟᱹᱠᱤᱱᱟᱜ ᱥᱟᱹᱜᱟᱹᱭ ᱛᱚᱯᱟᱜ ᱮᱱᱟ᱾ ᱤᱥᱚᱨ ᱥᱟᱞᱟᱜ ᱟᱹᱠᱤᱱᱟᱜ ᱥᱟᱹᱜᱟᱹᱭ ᱛᱚᱯᱟᱜ ᱮᱱ ᱠᱷᱟᱱ ᱟᱹᱠᱤᱱ ᱟᱫᱚ ᱤᱥᱚᱨ ᱨᱤᱱ ᱫᱚ ᱵᱷᱟᱹᱜᱤ ᱦᱚᱯᱚᱱ ᱢᱮᱱᱛᱮ ᱫᱚ ᱟᱫᱚ ᱵᱟᱝᱠᱤᱱ ᱧᱩᱢ ᱞᱮᱱᱟ, ᱢᱮᱱᱠᱷᱟᱱ ᱵᱟᱹᱲᱤᱡ ᱵᱤᱨᱩᱫᱷ ᱦᱚᱯᱚᱱ ᱢᱮᱱᱛᱮ ᱠᱤᱱ ᱧᱩᱢᱮᱱᱟ᱾ ᱟᱨ ᱤᱥᱚᱨ ᱵᱟᱵᱟᱣᱟᱜ ᱢᱮᱫ ᱥᱟᱢᱟᱝ ᱨᱮ ᱡᱟᱦᱟᱸᱭ ᱡᱟᱦᱟᱸᱭ ᱠᱚ ᱵᱟᱹᱲᱤᱡᱟ ᱥᱮᱠᱚ ᱠᱟᱹᱭᱟ, ᱩᱱᱠᱩᱣᱟᱜ ᱠᱩᱲᱟᱹᱭ ᱫᱚ ᱦᱩᱭᱩᱜ ᱠᱟᱱᱟ ᱜᱚᱡ ᱜᱮ, ᱜᱚᱡ ᱜᱮ ᱠᱟᱱᱟ᱾ ᱟᱨ ᱟᱹᱠᱤᱱ ᱫᱚ ᱟᱛᱢᱟ ᱛᱮᱠᱤᱱ ᱜᱚᱡ ᱮᱱᱟ᱾ ᱟᱨ ᱤᱱᱟᱹ ᱯᱚᱨᱮ ᱦᱚᱸ ᱢᱟᱹᱱᱢᱤᱭᱟᱜ ᱦᱚᱲᱢᱚ ᱨᱮᱦᱚᱸ ᱡᱟᱦᱟᱸ ᱱᱮᱪᱟᱨᱟᱞ ᱰᱮᱛᱷ, ᱡᱟᱦᱟᱸ ᱫᱚ ᱫᱷᱟᱹᱨᱛᱤ ᱨᱮᱱᱟᱜ ᱨᱤᱛᱤ ᱚᱱᱩᱥᱟᱨ ᱜᱚᱡ, ᱚᱱᱟ ᱫᱚ ᱟᱵᱚ ᱵᱚᱱ ᱧᱮᱞ ᱧᱟᱢ ᱫᱟᱲᱮᱭᱟᱜ ᱜᱮᱭᱟ, ᱡᱟᱦᱟᱸ ᱫᱚ ᱦᱚᱲᱢᱚ, ᱦᱟᱥᱟ ᱦᱚᱲᱢᱚ, ᱡᱟᱦᱟᱸ ᱦᱟᱥᱟ ᱠᱷᱚᱱᱟᱜ ᱦᱟᱛᱟᱣ ᱞᱮᱱᱟ ᱦᱚᱲᱢᱚ, ᱦᱟᱥᱟ ᱦᱚᱲᱢᱚ ᱢᱤᱫ ᱫᱤᱱ ᱦᱟᱥᱟ ᱨᱮᱜᱮ ᱪᱟᱞᱟᱜᱼᱟᱭ ᱥᱮ ᱢᱮᱥᱟᱜᱼᱟᱭ᱾ ᱟᱨ ᱚᱱᱟᱛᱮ ᱡᱟᱦᱟᱸ ᱫᱚ ᱫᱷᱟᱹᱨᱛᱤ ᱨᱮᱱᱟᱜ ᱨᱤᱛᱤ ᱠᱟᱱᱟ, ᱚᱱᱟ ᱢᱟ ᱦᱟᱥᱟ ᱦᱚᱲᱢᱚ ᱦᱟᱥᱟ ᱨᱮᱜᱮ ᱢᱮᱞᱟᱜᱼᱟᱭ, ᱢᱮᱥᱟᱜᱼᱟᱭ᱾ ᱢᱮᱱᱠᱷᱟᱱ ᱟᱵᱚ ᱚᱱᱟ ᱟᱛᱢᱟ ᱫᱚ ᱪᱮᱫ ᱪᱤᱠᱟᱹᱜᱼᱟ? ᱟᱵᱚᱱᱟᱜ ᱟᱛᱢᱟ ᱫᱚ ᱚᱠᱟᱨᱮ ᱪᱟᱞᱟᱜᱼᱟᱭ? ᱟᱵᱚ ᱢᱟ ᱟᱛᱢᱟ ᱛᱮ ᱟᱵᱚᱱᱟᱜ ᱥᱟᱹᱜᱟᱹᱭ ᱢᱟᱵᱚᱱ ᱛᱚᱯᱟᱜ ᱟᱠᱟᱫᱟ ᱤᱥᱚᱨ ᱵᱟᱵᱟ ᱴᱷᱮᱱ, ᱤᱥᱚᱨ ᱵᱟᱵᱟ ᱠᱷᱚᱱᱟᱜ, ᱡᱟᱦᱟᱸ ᱫᱚ ᱮᱫᱚᱱ ᱩᱫᱽᱫᱟᱱ ᱵᱟᱜᱟᱱ ᱨᱮᱜᱮ ᱟᱫᱚᱢ ᱦᱚᱵᱟ ᱛᱩᱞᱩᱡ ᱚᱱᱟ ᱥᱟᱹᱜᱟᱹᱭ ᱢᱟ ᱛᱚᱯᱟᱜ ᱟᱠᱟᱱᱟ, ᱟᱛᱢᱟ ᱛᱮᱢᱟ ᱟᱵᱚ ᱵᱚᱱ ᱜᱚᱡ ᱟᱠᱟᱱᱟ᱾ ᱚᱱᱟᱛᱮ ᱵᱟᱭᱵᱮᱞ ᱨᱮ ᱱᱚᱝᱠᱟᱱ ᱵᱟᱨᱭᱟ ᱜᱚᱡ ᱠᱟᱛᱷᱟ ᱢᱮᱱ ᱟᱠᱟᱱᱟ᱾ ᱯᱩᱭᱞᱩ ᱜᱚᱡ ᱠᱟᱛᱷᱟ ᱫᱚ ᱱᱚᱣᱟ ᱠᱟᱱᱟ, ᱡᱟᱦᱟᱸ ᱟᱵᱚ ᱵᱚᱱ ᱢᱮᱱ ᱜᱮᱭᱟ ᱡᱮ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ, ᱡᱟᱦᱟᱸ ᱫᱚ ᱫᱷᱟᱹᱨᱛᱤ ᱨᱮᱱᱟᱜ ᱨᱤᱛᱤ ᱛᱮ ᱵᱮᱱᱟᱣ ᱟᱠᱟᱱᱟ ᱜᱚᱡ᱾ ᱟᱨ ᱚᱱᱟ ᱢᱟ ᱛᱚ ᱟᱵᱚᱱᱟᱜ ᱦᱟᱥᱟ ᱦᱚᱲᱢᱚ ᱦᱟᱥᱟ ᱨᱮᱜᱮ ᱢᱮᱞᱟᱜᱼᱟᱭ ᱥᱮ ᱢᱮᱥᱟᱜᱼᱟᱭ᱾ ᱚᱱᱟ ᱫᱚ ᱯᱩᱭᱞᱩ ᱜᱚᱡ᱾ ᱟᱨ ᱫᱚᱥᱟᱨ ᱜᱚᱡ ᱡᱟᱦᱟᱸ ᱫᱚ, ᱚᱱᱟ ᱫᱚ ᱟᱹᱰᱤ ᱤᱢᱯᱚᱨᱴᱮᱱᱴ ᱠᱟᱱᱟ᱾ ᱟᱨ ᱚᱱᱟ ᱫᱚ ᱪᱮᱫ ᱠᱟᱱᱟ? ᱟᱨ ᱚᱱᱟ ᱫᱚ ᱦᱩᱭᱩᱜ ᱠᱟᱱᱟ ᱟᱵᱚᱱᱟᱜ ᱟᱛᱢᱟ ᱱᱚᱨᱚᱠ ᱨᱮ, ᱡᱟᱦᱟᱸ ᱫᱚᱵᱚᱱ ᱢᱮᱱᱟᱜ ᱠᱟᱱᱟ ᱟᱹᱰᱤ ᱦᱟᱨᱠᱮᱛ ᱧᱟᱢᱚᱜ ᱡᱟᱭᱜᱟ ᱨᱮ ᱪᱟᱞᱟᱣ ᱠᱟᱛᱮ ᱛᱟᱦᱮᱱᱟᱭ᱾ ᱟᱨ ᱚᱸᱰᱮ ᱫᱚ ᱪᱮᱫ ᱠᱟᱱᱟᱜ ᱦᱟᱨᱠᱮᱛ? ᱟᱹᱰᱤ ᱜᱮ ᱠᱚᱥᱴᱚ ᱡᱟᱹᱱᱤᱡ ᱦᱟᱨᱠᱮᱛ ᱢᱮᱱᱟᱜᱼᱟ᱾ ᱪᱮᱫ ᱠᱟᱱ ᱦᱟᱨᱠᱮᱛ? ᱚᱸᱰᱮ ᱫᱚ ᱥᱮᱸᱜᱮᱞ ᱫᱟᱹᱣ ᱫᱟᱹᱣ ᱡᱩᱞᱩᱜ ᱠᱟᱱᱟ᱾ ᱚᱸᱰᱮ ᱫᱚ ᱦᱚᱲ ᱟᱹᱭᱩᱵ ᱥᱮᱛᱟᱜ ᱥᱟᱨᱟ ᱜᱷᱟᱹᱲᱤᱡ ᱨᱟᱜ ᱟᱨ ᱨᱟᱜ ᱨᱮᱜᱮ ᱢᱮᱱᱟᱜ ᱠᱚᱣᱟ᱾ ᱦᱮᱸ? ᱟᱨ ᱚᱸᱰᱮ ᱫᱚ ᱜᱩᱞ ᱟᱨ ᱜᱩᱞ ᱨᱮᱜᱮ ᱢᱮᱱᱟᱜ ᱠᱚᱣᱟ᱾ ᱪᱮᱫ ᱞᱟᱹᱜᱤᱫ ᱠᱚ ᱜᱩᱞ ᱮᱫᱟ? ᱩᱱᱠᱩ ᱫᱚ ᱚᱱᱟ ᱡᱮ ᱠᱚᱥᱴᱚ, ᱚᱱᱟ ᱱᱚᱨᱚᱠ ᱨᱮᱱᱟᱜ ᱥᱮᱸᱜᱮᱞ ᱡᱮ ᱟᱠᱚᱭ ᱡᱩᱞᱮᱫ ᱠᱚᱣᱟᱭ, ᱟᱨ ᱚᱱᱟ ᱫᱚ ᱥᱚᱡᱽᱡᱚ ᱥᱮ ᱚᱱᱟ ᱥᱟᱦᱟᱣ ᱫᱚ ᱟᱠᱚ ᱵᱟᱝᱠᱚ ᱫᱟᱲᱮᱭᱟᱜ ᱠᱟᱱᱟ᱾ ᱟᱨ ᱚᱱᱟ ᱡᱟᱞᱟ ᱛᱮᱜᱮ ᱟᱠᱚ ᱫᱚᱠᱚ ᱜᱩᱞ ᱮᱫᱟ, ᱥᱮᱠᱚ ᱨᱟᱜ ᱮᱫᱟ, ᱥᱮᱠᱚ ᱟᱹᱰᱤ ᱡᱳᱨ ᱡᱳᱨ ᱛᱮᱠᱚ ᱜᱩᱞ ᱮᱫᱟ᱾ ᱟᱨ ᱚᱱᱟ ᱫᱚ ᱦᱩᱭᱩᱜ ᱠᱟᱱᱟ ᱫᱚᱥᱟᱨ ᱜᱚᱡ᱾ ᱯᱩᱭᱞᱩ ᱜᱚᱡ ᱫᱚ ᱦᱩᱭᱩᱜ ᱠᱟᱱᱟ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ᱾ ᱛᱮᱦᱮᱧ ᱟᱵᱚᱱ ᱵᱚᱱ ᱡᱟᱱᱟᱢᱚᱜ ᱠᱟᱱᱟ, ᱜᱟᱯᱟ ᱟᱵᱚ ᱵᱚᱱ ᱦᱟᱲᱟᱢᱚᱜᱼᱟ, ᱟᱵᱚᱱᱟᱜ ᱵᱚᱭᱚᱥᱚᱜ ᱟᱵᱚ, ᱟᱨ ᱟᱵᱚ ᱵᱚᱱ ᱱᱤᱝᱠᱟᱹ ᱵᱚᱱ ᱵᱚᱭᱚᱥᱚᱜᱼᱟ ᱡᱮ ᱟᱵᱚ ᱟᱫᱚ ᱛᱟᱲᱟᱢ ᱞᱟᱹᱜᱤᱫ ᱦᱚᱸ ᱟᱵᱚᱱᱟᱜ ᱦᱚᱲᱢᱚ ᱵᱷᱤᱛᱤᱨ ᱨᱮ ᱫᱟᱲᱮ ᱵᱟᱝ ᱛᱟᱦᱮᱱᱟ, ᱟᱨ ᱟᱵᱚᱱᱟᱜ ᱦᱚᱲᱢᱚ ᱵᱟᱹᱭ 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 ᱛᱮ ᱡᱚᱛᱚᱭ ᱚᱠᱮᱡᱚ ᱪᱟᱵᱟᱜᱼᱟᱭ, ᱟᱫᱚ ᱵᱟᱭ ᱠᱟᱹᱢᱤᱭᱟ᱾ ᱟᱨ ᱩᱱ ᱚᱠᱛᱚ ᱟᱵᱚᱱᱟᱜ ᱵᱷᱤᱛᱤᱨ ᱨᱮ ᱡᱟᱦᱟᱸ ᱟᱛᱢᱟ ᱢᱮᱱᱟᱜ ᱫᱚ, ᱩᱱᱤ ᱦᱚᱸ ᱟᱫᱚ ᱟᱵᱚᱱᱟᱜ ᱦᱚᱲᱢᱚ ᱵᱷᱤᱛᱤᱨ ᱨᱮ ᱵᱟᱭ ᱛᱟᱦᱮᱱᱟ, ᱩᱱᱤ ᱦᱚᱸᱭ ᱩᱰᱩᱠᱚᱜᱼᱟᱭ᱾ ᱢᱮᱱᱠᱷᱟᱱ ᱟᱵᱚᱱᱟᱜ ᱦᱚᱲᱢᱚ ᱟᱨ ᱟᱵᱚᱱᱟᱜ ᱟᱛᱢᱟ ᱵᱟᱱᱟ ᱠᱤᱱ ᱟᱞᱟᱫᱟᱜᱼᱟ᱾ ᱟᱨ ᱚᱱᱟ ᱫᱚ ᱯᱩᱭᱞᱩ ᱜᱚᱡ ᱟᱵᱚ ᱵᱚᱱ ᱵᱟᱲᱟᱭᱟ, ᱡᱟᱦᱟᱸ ᱫᱚ ᱫᱷᱟᱹᱨᱛᱤ ᱨᱮᱱᱟᱜ ᱨᱤᱛᱤ ᱚᱱᱩᱥᱟᱨ ᱛᱮ ᱦᱩᱭᱩᱜᱼᱟ᱾ ᱫᱚᱥᱟᱨ ᱡᱟᱦᱟᱸ ᱜᱚᱡ ᱫᱚ ᱟᱵᱚ ᱵᱚᱱ ᱞᱟᱹᱭᱮᱫ ᱛᱟᱦᱮᱸᱫ ᱟᱛᱢᱟ ᱨᱮᱭᱟᱜ ᱜᱚᱡ, ᱡᱟᱦᱟᱸ ᱫᱚ ᱱᱚᱨᱚᱠ ᱨᱮ ᱥᱟᱨᱮᱲᱚᱜᱼᱟᱭ, ᱱᱚᱨᱚᱠ ᱨᱮ ᱪᱟᱞᱟᱜᱼᱟᱭ, ᱱᱚᱨᱚᱠ ᱨᱮᱭᱟᱜ ᱥᱮᱸᱜᱮᱞ ᱛᱮ ᱡᱩᱞᱩᱜᱚᱜᱼᱟᱭ, ᱢᱮᱱᱠᱷᱟᱱ ᱵᱟᱭ ᱜᱩᱡᱩᱜᱼᱟ᱾ ᱟᱵᱚᱱᱟᱜ ᱟᱛᱢᱟ ᱫᱚ ᱵᱟᱝᱜᱮ ᱦᱟᱲᱟᱢᱚᱜᱼᱟᱭ ᱥᱮ ᱵᱟᱝᱜᱮ ᱵᱩᱲᱦᱤᱜᱼᱟᱭ᱾ ᱟᱵᱚᱱᱟᱜ ᱟᱛᱢᱟ ᱫᱚ ᱪᱮᱫ ᱞᱮᱠᱟ ᱢᱮᱱᱟᱜᱼᱟ, ᱤᱱᱠᱟᱹ ᱜᱮ ᱛᱟᱦᱮᱱᱟ᱾ ᱢᱮᱱᱠᱷᱟᱱ ᱟᱛᱢᱟ ᱨᱮᱭᱟᱜ ᱡᱟᱦᱟᱸ ᱜᱚᱡ, ᱚᱱᱟ ᱫᱚ ᱦᱩᱭᱩᱜ ᱠᱟᱱᱟ ᱥᱮᱸᱜᱮᱞ ᱨᱮ ᱫᱟᱹᱣ ᱫᱟᱹᱣᱮ ᱡᱩᱞᱩᱜᱼᱟᱭ, ᱦᱟᱨᱠᱮᱛ ᱧᱟᱢᱟᱭ, ᱠᱚᱥᱴᱚᱭ ᱧᱟᱢᱟᱭ, ᱟᱨᱮ ᱨᱟᱜᱟᱭ᱾ ᱚᱱᱟ ᱜᱮ ᱦᱩᱭᱩᱜ ᱠᱟᱱᱟ ᱥᱮᱠᱮᱱᱰ ᱜᱚᱡ ᱥᱮ ᱫᱚᱥᱟᱨ ᱜᱚᱡ ᱫᱚ ᱵᱟᱭᱵᱮᱞ ᱠᱟᱛᱷᱟ ᱦᱚᱛᱮᱡ ᱛᱮ ᱥᱮ ᱵᱟᱭᱵᱮᱞ ᱯᱩᱛᱷᱤ ᱦᱚᱛᱮᱡ ᱛᱮᱫᱚ, ᱵᱟᱭᱵᱮᱞ ᱯᱩᱛᱷᱤ ᱫᱚ ᱱᱚᱝᱠᱟᱱ ᱠᱟᱛᱷᱟᱭ ᱢᱮᱱᱮᱫ ᱛᱟᱦᱮᱸᱫ᱾ ᱚᱱᱟᱛᱮ ᱟᱵᱚ ᱪᱤᱠᱟᱹᱛᱮ ᱱᱚᱣᱟ ᱫᱚᱥᱟᱨ ᱜᱚᱡ ᱠᱷᱚᱱ ᱵᱚᱱ ᱵᱟᱧᱪᱟᱣ ᱫᱟᱲᱮᱭᱟᱜᱼᱟ, ᱡᱟᱦᱟᱸ ᱫᱚ ᱟᱵᱚᱱᱟᱜ ᱟᱛᱢᱟ ᱚᱱᱟ ᱱᱚᱨᱚᱠ ᱨᱮ ᱵᱟᱭ ᱪᱟᱞᱟᱜᱼᱟᱭ᱾ ᱱᱚᱨᱚᱠ ᱨᱮ ᱵᱟᱭ ᱪᱟᱞᱟᱜᱼᱟᱭ, ᱛᱚᱵᱮ ᱚᱠᱟᱨᱮ ᱪᱟᱞᱟᱜᱼᱟᱭ? ᱱᱚᱨᱚᱠ ᱨᱮ ᱡᱩᱫᱤ ᱵᱟᱭ ᱪᱟᱞᱟᱜᱼᱟᱭ, ᱛᱟᱦᱚᱞᱮ ᱩᱱᱤ ᱫᱚ ᱥᱮᱨᱢᱟ ᱨᱮ ᱪᱟᱞᱟᱜᱼᱟᱭ, ᱥᱮᱨᱢᱟ ᱯᱩᱨᱤ ᱨᱮ ᱪᱟᱞᱟᱜᱼᱟᱭ, ᱡᱟᱦᱟᱸ ᱨᱮᱫᱚ ᱤᱥᱥᱚᱨ ᱵᱟᱵᱟ ᱢᱮᱱᱟᱭᱟ, ᱡᱟᱦᱟᱸ ᱨᱮᱫᱚ ᱡᱤᱥᱩ ᱢᱟᱹᱥᱤ ᱢᱮᱱᱟᱭᱟ᱾ ᱚᱱᱟᱛᱮ ᱟᱵᱚ ᱛᱟᱦᱚᱞᱮ ᱪᱤᱠᱟᱹᱛᱮ ᱱᱚᱣᱟ ᱫᱚᱥᱟᱨ ᱜᱚᱡ ᱵᱚᱱ ᱯᱟᱨᱚᱢ ᱫᱟᱲᱮᱭᱟᱜᱼᱟ, ᱥᱮ ᱫᱚᱥᱟᱨ ᱜᱚᱡ, ᱚᱱᱟ ᱱᱚᱨᱚᱠ ᱠᱷᱚᱱ ᱵᱚᱱ ᱯᱟᱨᱟᱝᱜᱚᱛᱤ ᱵᱚᱱ ᱧᱟᱢ ᱫᱟᱲᱮᱭᱟᱜᱼᱟ? ᱚᱱᱟ ᱞᱟᱹᱜᱤᱫ ᱟᱵᱚ ᱫᱚ ᱵᱟᱭᱵᱮᱞ ᱯᱩᱛᱷᱤ ᱨᱮ ᱤᱯᱷᱤᱥᱤᱭᱚ ᱯᱩᱥᱛᱚᱠ 2 ᱚᱫᱷᱭᱟᱭ 8 ᱨᱮ ᱢᱮᱱ ᱟᱠᱟᱱᱟ᱾ ᱪᱮᱫ ᱢᱮᱱ ᱟᱠᱟᱱᱟ? ᱟᱵᱚ ᱫᱚ ᱯᱟᱹᱛᱭᱟᱹᱣ, ᱯᱨᱚᱵᱷᱩ ᱡᱤᱥᱩ ᱨᱮ ᱯᱟᱹᱛᱭᱟᱹᱣ, ᱛᱩᱞᱩᱡ ᱱᱚᱣᱟ ᱫᱚᱥᱟᱨ ᱜᱚᱛᱤ ᱠᱷᱚᱱ ᱫᱚ ᱯᱟᱨᱟᱝ ᱜᱚᱛᱤ ᱵᱚᱱ ᱧᱟᱢ ᱫᱟᱲᱮᱭᱟᱜᱼᱟ᱾ ᱡᱤᱥᱩ ᱢᱟᱹᱥᱤ ᱨᱮ ᱪᱮᱫ ᱵᱚᱱ ᱯᱟᱹᱛᱭᱟᱹᱜᱼᱟ? ᱡᱤᱥᱩ ᱢᱟᱹᱥᱤ ᱨᱮ ᱱᱚᱣᱟ ᱵᱚᱱ ᱯᱟᱹᱛᱭᱟᱹᱜᱼᱟ ᱡᱮ ᱡᱤᱥᱩ ᱢᱟᱹᱥᱤ ᱤᱧᱟᱹᱜ ᱠᱟᱹᱭ ᱞᱟᱹᱜᱤᱫ ᱛᱮ ᱟᱡ ᱮ ᱜᱚᱡ ᱟᱠᱟᱱᱟ᱾ ᱤᱧᱟᱹᱜ ᱜᱚᱡ ᱡᱟᱭᱜᱟ ᱨᱮ ᱟᱡ ᱮ ᱜᱚᱡ ᱟᱠᱟᱱᱟ᱾ ᱤᱧᱟᱹᱜ ᱜᱚᱡ ᱟᱡ ᱮ ᱦᱟᱛᱟᱣ ᱟᱠᱟᱫᱟᱭ ᱟᱨ ᱤᱧ ᱞᱟᱹᱜᱤᱫ ᱮ ᱜᱚᱡ ᱟᱠᱟᱱᱟᱭ᱾ ᱟᱨ ᱤᱧ ᱛᱮᱦᱮᱧ ᱠᱷᱚᱱ ᱤᱧ ᱞᱟᱹᱜᱤᱫ ᱫᱚ ᱵᱟᱹᱧ ᱵᱟᱧᱪᱟᱣ ᱛᱟᱦᱮᱱᱟ᱾ ᱡᱤᱥᱩ ᱢᱟᱹᱥᱤᱭᱟᱜ ᱫᱟᱲᱮ ᱧᱩᱛᱩᱢ ᱛᱮ ᱥᱮ ᱡᱤᱥᱩ ᱢᱟᱹᱥᱤ ᱞᱟᱹᱜᱤᱫ ᱛᱮ ᱤᱧ ᱫᱩᱧ ᱵᱟᱧᱪᱟᱜᱼᱟ᱾ ᱟᱨ ᱚᱱᱟᱛᱮ ᱡᱤᱥᱩ ᱢᱟᱹᱥᱤᱭᱟᱜ ᱞᱟᱹᱞᱟᱹᱭ ᱠᱟᱛᱷᱟ ᱟᱸᱡᱚᱢ ᱠᱟᱛᱮ ᱜᱮ ᱤᱧᱟᱹᱜ ᱡᱤᱭᱚᱱ ᱫᱩᱧ ᱠᱷᱟᱸᱰᱟᱣᱟ ᱱᱚᱣᱟ ᱫᱷᱟᱹᱨᱛᱤ ᱨᱮ᱾ ᱟᱫᱚ ᱵᱟᱹᱧ ᱠᱟᱹᱭᱟ ᱛᱮᱦᱮᱧ ᱠᱷᱚᱱ᱾ ᱡᱟᱦᱟᱸ ᱠᱟᱹᱭ ᱮᱫᱚᱱ ᱩᱫᱽᱫᱟᱱ ᱵᱟᱜᱟᱱ ᱨᱮ ᱟᱫᱚᱢ ᱦᱚᱵᱟ ᱠᱤᱱ ᱠᱟᱹᱭ ᱞᱮᱫᱟ, ᱟᱨ ᱚᱱᱠᱟᱱᱟᱜ ᱠᱟᱹᱭ ᱠᱚᱫᱚ ᱟᱫᱚ ᱤᱧᱟᱹᱜ ᱡᱤᱭᱚᱱ ᱨᱮ ᱟᱫᱚ ᱵᱟᱹᱧ ᱠᱟᱹᱭᱟ, ᱵᱟᱝ ᱠᱟᱛᱷᱟ ᱟᱸᱡᱚᱢ ᱠᱟᱛᱮ᱾ ᱟᱨ ᱡᱤᱥᱩ ᱢᱟᱹᱥᱤᱭᱟᱜ ᱠᱟᱛᱷᱟ ᱚᱱᱩᱥᱟᱨ ᱜᱮ ᱤᱧ ᱫᱚ ᱡᱤᱭᱚᱱᱤᱧ ᱠᱷᱟᱸᱰᱟᱣᱟ ᱟᱨ ᱤᱧᱟᱹᱜ ᱡᱤᱭᱚᱱᱤᱧ ᱵᱚᱫᱞᱟᱣ ᱛᱤᱧᱟ ᱥᱮᱧ ᱯᱚᱨᱤᱵᱚᱨᱛᱚᱱ ᱛᱤᱧᱟ᱾ ᱟᱨ ᱚᱱᱟ ᱯᱚᱨᱤᱵᱚᱨᱛᱚᱱ ᱫᱚ ᱥᱟᱱᱟᱢ ᱵᱟᱹᱲᱤᱡᱟᱜ ᱠᱚᱧ ᱥᱟᱦᱟᱭ ᱛᱮ ᱵᱷᱟᱹᱜᱤᱭᱟᱜ ᱤᱧ ᱟᱯᱱᱟᱨᱟ᱾ ᱟᱨ ᱚᱱᱟ ᱵᱷᱟᱹᱜᱤᱭᱟᱜ ᱟᱯᱱᱟᱨ ᱛᱩᱞᱩᱡ ᱛᱮᱜᱮ ᱤᱧᱟᱹᱜ ᱡᱤᱭᱚᱱᱤᱧ ᱠᱷᱟᱸᱰᱟᱭᱟ᱾ ᱟᱨ ᱥᱮᱨᱢᱟ ᱯᱩᱨᱤ ᱨᱮ ᱤᱧᱟᱹᱜ ᱴᱷᱟᱶ ᱤᱧ ᱴᱷᱟᱹᱣᱠᱟᱹᱭᱟ ᱥᱮᱧ ᱱᱤᱥᱪᱤᱛᱟ᱾ ᱟᱨ ᱚᱱᱟ ᱛᱮᱜᱮ ᱯᱨᱚᱵᱷᱩ ᱡᱤᱥᱩ ᱫᱚ ᱞᱟᱹᱠᱛᱤᱭᱟᱱ ᱠᱟᱱᱟᱭ᱾ ᱯᱨᱚᱵᱷᱩ ᱡᱤᱥᱩ ᱪᱮᱫᱟᱜ ᱮ ᱞᱟᱹᱠᱛᱤᱭᱟᱱ ᱠᱟᱱᱟ? ᱪᱮᱫᱟᱜ ᱥᱮ ᱯᱨᱚᱵᱷᱩ ᱡᱤᱥᱩ ᱜᱮ ᱚᱱᱟ ᱛᱚᱯᱟᱜ ᱥᱟᱹᱜᱟᱹᱭ ᱟᱨ ᱢᱤᱫ ᱫᱷᱟᱣ ᱮ ᱡᱚᱲᱟᱣ ᱟᱠᱟᱫᱟᱭ᱾ ᱟᱨ ᱟᱡᱟᱜ ᱜᱚᱡ ᱛᱩᱞᱩᱡ, ᱟᱵᱚ ᱟᱡ ᱨᱮ ᱯᱟᱹᱛᱭᱟᱹᱣ ᱟᱹᱜᱩ ᱛᱩᱞᱩᱡ, ᱟᱵᱚᱱᱟᱜ ᱚᱱᱟ ᱛᱚᱯᱟᱜ ᱥᱟᱹᱜᱟᱹᱭ, ᱡᱟᱦᱟᱸᱭ ᱫᱚ ᱟᱵᱚ ᱤᱥᱚᱨ ᱵᱤᱨᱩᱫᱷ ᱠᱟᱹᱢᱤ ᱠᱟᱛᱮ ᱵᱚᱱ ᱛᱚᱯᱟᱜ ᱟᱠᱟᱫᱟ ᱥᱟᱹᱜᱟᱹᱭ, ᱤᱥᱚᱨ ᱠᱷᱚᱱᱟᱜ ᱵᱚᱱ ᱥᱟᱺᱜᱤᱧ ᱟᱠᱟᱱᱟ, ᱟᱡ ᱥᱩᱨ ᱨᱮ ᱟᱨᱚ ᱵᱚᱱ ᱦᱮᱡ ᱫᱟᱲᱮᱭᱟᱜᱼᱟ ᱯᱨᱚᱵᱷᱩ ᱡᱤᱥᱩ ᱛᱩᱞᱩᱡ ᱜᱮ᱾ ᱯᱨᱚᱵᱷᱩ ᱡᱤᱥᱩ ᱜᱮ ᱟᱵᱚ ᱟᱨ ᱤᱥᱚᱨ ᱵᱟᱵᱟ ᱛᱟᱞᱟ ᱨᱤᱱᱤᱡ ᱥᱟᱹᱜᱟᱹᱭ ᱡᱚᱲᱟᱣᱤᱡ ᱠᱟᱱᱟᱭ᱾ ᱟᱨ ᱚᱱᱟᱛᱮ ᱟᱵᱚᱱᱟᱜ ᱥᱟᱹᱜᱟᱹᱭ ᱟᱨ ᱢᱤᱫ ᱫᱷᱟᱣ ᱵᱚᱱ ᱡᱚᱲᱟᱣ ᱫᱟᱲᱮᱭᱟᱜᱼᱟ᱾ ᱤᱥᱚᱨ ᱵᱟᱵᱟ ᱴᱷᱮᱱ ᱟᱨ ᱢᱤᱫ ᱫᱷᱟᱣ ᱥᱩᱨ ᱨᱮᱵᱚᱱ ᱦᱮᱡ ᱫᱟᱲᱮᱭᱟᱜᱼᱟ᱾ ᱚᱱᱟ ᱫᱚᱥᱟᱨ ᱜᱚᱡ ᱠᱷᱚᱱ ᱯᱟᱨᱟᱝ ᱜᱚᱛᱤ ᱦᱚᱸᱵᱚᱱ ᱧᱟᱢ ᱫᱟᱲᱮᱭᱟᱜᱼᱟ᱾ ᱥᱩᱫᱷᱩ ᱟᱵᱚ ᱪᱤᱠᱟᱹ ᱦᱩᱭᱩᱜ ᱛᱟᱵᱚᱱᱟ? ᱯᱨᱚᱵᱷᱩ ᱡᱤᱥᱩ ᱨᱮ ᱯᱟᱹᱛᱭᱟᱹᱣ ᱦᱩᱭᱩᱜ ᱛᱟᱵᱚᱱᱟ ᱟᱨ ᱯᱨᱚᱵᱷᱩ ᱡᱤᱥᱩᱣᱟᱜ ᱠᱟᱛᱷᱟ ᱞᱮᱠᱟᱛᱮ ᱟᱵᱚᱱᱟᱜ ᱡᱤᱭᱚᱱ ᱠᱷᱟᱸᱰᱟᱣ ᱦᱩᱭᱩᱜ ᱛᱟᱵᱚᱱᱟ᱾ ᱟᱨ ᱯᱨᱚᱵᱷᱩ ᱡᱤᱥᱩ ᱨᱮ ᱱᱚᱣᱟ ᱯᱟᱹᱛᱭᱟᱹᱣ ᱦᱩᱭᱩᱜ ᱛᱟᱵᱚᱱᱟ ᱡᱮ ᱯᱨᱚᱵᱷᱩ ᱡᱤᱥᱩ ᱤᱧᱟᱹᱜ ᱜᱚᱡ ᱡᱟᱭᱜᱟ ᱨᱮ ᱟᱢᱮᱢ ᱜᱚᱡ ᱟᱠᱟᱱᱟ᱾ ᱟᱨ ᱤᱧᱟᱹᱜ ᱥᱟᱱᱟᱢ ᱠᱟᱹᱭ ᱠᱚ ᱟᱢᱟᱜ ᱦᱚᱲᱢᱚ ᱨᱮᱢ ᱦᱟᱛᱟᱣ ᱠᱟᱛᱮ ᱮᱢ ᱜᱚᱡ ᱟᱠᱟᱱᱟ᱾ ᱟᱨ ᱤᱧ ᱱᱤᱛᱚᱜ ᱤᱧᱟᱹᱜ ᱛᱚᱯᱟᱜ ᱥᱟᱹᱜᱟᱹᱭ ᱟᱨ ᱢᱤᱫ ᱫᱷᱟᱣ ᱡᱚᱲᱟᱣ ᱥᱟᱱᱟᱧ ᱠᱟᱱᱟ ᱤᱥᱚᱨ ᱵᱟᱵᱟ ᱥᱟᱞᱟᱜ, ᱟᱢ ᱛᱩᱞᱩᱡ ᱜᱮ, ᱟᱢ ᱦᱚᱛᱮᱡ ᱛᱮᱜᱮ᱾ ᱟᱨ ᱟᱢ ᱫᱮᱵᱮᱱᱟᱜ ᱢᱮ ᱤᱧ ᱟᱨ ᱥᱚᱱᱚᱛ ᱤᱥᱚᱨ ᱵᱟᱵᱟ ᱛᱟᱞᱟᱨᱮ ᱥᱟᱹᱜᱟᱹᱭ ᱡᱚᱲᱟᱣᱤᱡ᱾ ᱟᱨ ᱚᱱᱠᱟ ᱞᱮᱠᱟᱛᱮ ᱟᱵᱚᱱᱟᱜ ᱥᱟᱹᱜᱟᱹᱭ ᱵᱚᱱ ᱡᱚᱲᱟᱣ ᱫᱟᱲᱮᱭᱟᱜᱼᱟ᱾ ᱟᱨ ᱟᱵᱚᱱᱟᱜ ᱡᱟᱦᱟᱸ ᱫᱚᱥᱟᱨ ᱜᱚᱡ, ᱚᱱᱟ ᱠᱷᱚᱱ ᱦᱚᱸ ᱯᱟᱨᱟᱝᱜᱩᱛᱤ ᱵᱚᱱ ᱧᱟᱢ ᱫᱟᱲᱮᱭᱟᱜᱼᱟ᱾ ᱟᱨ ᱥᱮᱨᱢᱟᱯᱩᱨᱤ ᱨᱮ ᱡᱟᱭᱡᱩᱜᱽ ᱡᱤᱭᱚᱱ ᱞᱟᱹᱜᱤᱫ ᱴᱷᱟᱶ ᱦᱚᱸᱵᱚᱱ ᱦᱟᱢᱮᱴ ᱫᱟᱲᱮᱭᱟᱜᱼᱟ᱾ ᱚᱱᱟᱛᱮ ᱵᱚᱭᱦᱟ ᱟᱨ ᱢᱤᱥᱨᱟ ᱠᱚ, ᱛᱮᱦᱮᱧ ᱵᱚᱱ ᱧᱮᱞ ᱠᱮᱫᱟ ᱡᱮ ᱜᱚᱡ ᱫᱚ ᱪᱮᱫ ᱠᱟᱱᱟ ᱟᱨ ᱛᱤᱱᱟᱹᱜ ᱜᱚᱴᱟᱝᱟᱜ ᱜᱚᱡ ᱠᱟᱱᱟ᱾ ᱵᱟᱭᱵᱮᱞ ᱠᱟᱛᱷᱟᱛᱮ, ᱥᱚᱱᱚᱛ ᱵᱟᱭᱵᱮᱞ ᱠᱟᱛᱷᱟᱛᱮ ᱜᱚᱡ ᱫᱚ ᱵᱟᱨ ᱨᱚᱠᱚᱢᱟᱜ ᱠᱟᱱᱟ᱾ ᱡᱟᱦᱟᱸ ᱫᱚᱧ ᱢᱮᱱ ᱠᱮᱫᱟ, ᱟᱵᱚᱱᱟᱜ ᱦᱚᱲᱢᱚ ᱟᱨ ᱟᱛᱢᱟ ᱠᱷᱚᱱᱟᱜ ᱟᱞᱟᱜᱟᱜ ᱯᱩᱭᱞᱩ ᱜᱚᱡ, ᱟᱨ ᱫᱚᱥᱟᱨ ᱜᱚᱡ ᱫᱚ ᱦᱩᱭᱩᱜ ᱠᱟᱱᱟ ᱟᱵᱚᱱᱟᱜ ᱡᱟᱦᱟᱸ ᱟᱛᱢᱟ, ᱩᱱᱤᱭᱟᱜ ᱱᱚᱨᱚᱠ ᱨᱮ ᱡᱚᱠᱷᱚᱱ ᱚᱱᱟ ᱱᱚᱨᱚᱠ ᱨᱮᱭᱟᱜ ᱥᱮᱸᱜᱮᱞ ᱨᱮ ᱡᱩᱞᱩᱜᱚᱜᱼᱟᱭ, ᱦᱟᱨᱠᱮᱛ ᱥᱟᱥᱮᱛ ᱮ ᱥᱟᱦᱟᱣᱟᱭ, ᱚᱱᱟ ᱫᱚ ᱫᱚᱥᱟᱨ ᱜᱚᱡ ᱠᱟᱱᱟ᱾ ᱟᱨ ᱟᱵᱚ ᱫᱚ ᱚᱱᱟ ᱫᱚᱥᱟᱨ ᱜᱚᱡ ᱠᱷᱚᱱ ᱯᱟᱨᱟᱝᱜᱩᱛᱤ ᱧᱟᱢ ᱞᱟᱹᱠᱛᱤᱭᱟᱱ ᱠᱟᱱᱟ᱾ ᱟᱨ ᱛᱚᱵᱮ ᱜᱮ ᱟᱵᱚ ᱫᱚ ᱥᱮᱨᱢᱟᱯᱩᱨᱤ ᱨᱮᱵᱚᱱ ᱡᱟᱭᱜᱟ ᱨᱮᱵᱚᱱ ᱵᱚᱞᱚ ᱫᱟᱲᱮᱭᱟᱜᱼᱟ, ᱥᱮ ᱚᱸᱰᱮ ᱡᱟᱭᱜᱟ ᱨᱮ ᱟᱵᱚ ᱵᱚᱱ ᱛᱟᱦᱮᱸ ᱫᱟᱲᱮᱭᱟᱜᱼᱟ ᱥᱚᱱᱚᱛ ᱤᱥᱥᱚᱨ ᱵᱟᱵᱟ ᱥᱟᱞᱟᱜ, ᱡᱟᱦᱟᱸᱭ ᱥᱟᱞᱟᱜ ᱟᱵᱚᱱᱟᱜ ᱥᱟᱹᱜᱟᱹᱭ ᱛᱚᱯᱟᱜ ᱞᱮᱱ ᱫᱚ ᱮᱫᱚᱱ ᱩᱫᱽᱫᱟᱱ ᱵᱟᱜᱟᱱ ᱨᱮ, ᱟᱵᱚᱱᱟᱜ ᱠᱟᱹᱭ ᱠᱷᱚᱱᱟᱜ, ᱟᱵᱚᱱᱟᱜ ᱵᱟᱹᱲᱤᱡᱟᱜ ᱠᱟᱹᱢᱤ ᱠᱷᱚᱱᱟᱜ, ᱟᱵᱚᱱᱟᱜ ᱵᱟᱝ ᱟᱡᱟᱜ ᱠᱟᱛᱷᱟ ᱟᱸᱡᱚᱢ ᱠᱷᱚᱱᱟᱜ᱾ ᱚᱱᱟᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱜᱚᱡ ᱪᱮᱫ ᱠᱟᱱᱟ ᱟᱨ ᱜᱚᱡ ᱛᱤᱱ ᱜᱚᱴᱟᱝᱟᱜ ᱠᱟᱱᱟ᱾ ᱟᱨ ᱜᱚᱡ ᱫᱚ ᱱᱚᱣᱟ ᱜᱮ ᱠᱟᱱᱟ, ᱯᱩᱭᱞᱩ ᱜᱚᱡ ᱫᱚ ᱟᱵᱚᱱᱟᱜ ᱦᱚᱲᱢᱚ ᱠᱷᱚᱱᱟᱜ ᱟᱛᱢᱟ ᱨᱮᱭᱟᱜ ᱟᱞᱟᱜᱚᱜ ᱥᱮ ᱥᱟᱦᱟ ᱥᱮ ᱵᱷᱟᱜᱚᱜ, ᱟᱨ ᱫᱚᱥᱟᱨ ᱫᱚ ᱱᱚᱨᱚᱠ ᱨᱮᱭᱟᱜ ᱥᱮᱸᱜᱮᱞ᱾ ᱚᱱᱟᱛᱮ ᱤᱧ ᱵᱟᱹᱧ ᱠᱷᱚᱡᱚᱜᱼᱟ ᱟᱵᱚ ᱡᱟᱦᱟᱸᱭ ᱠᱚ ᱱᱤᱭᱟᱹ ᱚᱠᱛᱚ ᱱᱚᱣᱟ ᱵᱷᱤᱰᱤᱭᱳ ᱵᱚᱱ ᱧᱮᱞ ᱮᱫᱟ, ᱡᱮ ᱟᱵᱚ ᱚᱱᱟ ᱫᱚᱥᱟᱨ ᱜᱚᱡ ᱨᱮᱵᱚᱱ ᱜᱩᱡᱩᱜ ᱢᱟ, ᱫᱚᱥᱟᱨ ᱜᱚᱡ ᱨᱮᱭᱟᱜ ᱴᱷᱟᱶ ᱨᱮᱵᱚᱱ ᱪᱟᱞᱟᱜ ᱢᱟ, ᱱᱚᱨᱚᱠ ᱨᱮᱭᱟᱜ ᱥᱮᱸᱜᱮᱞ ᱨᱮ ᱦᱟᱨᱠᱮᱛ ᱥᱟᱥᱮᱛ ᱞᱟᱹᱜᱤᱫ ᱥᱮ ᱦᱟᱨᱠᱮᱛ ᱥᱟᱥᱮᱛ ᱥᱟᱦᱟᱣ ᱞᱟᱹᱜᱤᱫ ᱵᱟᱝ᱾ ᱟᱵᱚ ᱡᱟᱛᱮ ᱥᱮᱨᱢᱟ ᱯᱩᱨᱤ ᱨᱮ ᱨᱟᱹᱥᱠᱟᱹ ᱨᱮᱱᱟᱜ ᱴᱷᱟᱶ ᱨᱮᱵᱚᱱ ᱪᱟᱞᱟᱣ ᱫᱟᱲᱮᱭᱟᱜ ᱢᱟ, ᱡᱟᱦᱟᱸ ᱨᱮᱫᱚ ᱤᱥᱚᱨ ᱵᱟᱵᱟ ᱢᱮᱱᱟᱭᱟ, ᱯᱨᱚᱵᱷᱩ ᱡᱤᱥᱩ ᱢᱮᱱᱟᱭᱟ ᱟᱨ ᱥᱚᱱᱚᱛ ᱟᱛᱢᱟ ᱦᱚᱸ ᱢᱮᱱᱟᱭᱟ᱾ ᱟᱵᱚ ᱚᱸᱰᱮ ᱵᱚᱱ ᱪᱟᱞᱟᱜᱼᱟ᱾ ᱟᱢᱮᱱ᱾ ᱟᱨ ᱱᱚᱣᱟ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱜᱚᱡ ᱵᱟᱵᱚᱫ ᱛᱮ ᱟᱨ ᱟᱵᱚ ᱵᱚᱱ ᱤᱧ ᱡᱟᱹᱱᱤᱡ ᱯᱟᱹᱛᱭᱟᱹᱜ ᱠᱟᱱᱟ ᱟᱵᱚ ᱵᱚᱱ ᱵᱩᱡᱽ ᱫᱟᱲᱮᱭᱟᱫᱟ ᱱᱤᱭᱟᱹ ᱚᱠᱛᱚ ᱡᱮ ᱜᱚᱡ ᱫᱚ ᱪᱮᱫ ᱠᱟᱱᱟ᱾ ᱵᱟᱭᱵᱮᱞ ᱯᱩᱛᱷᱤ ᱨᱮᱭᱟᱜ ᱠᱟᱛᱷᱟ ᱛᱮ ᱥᱮ ᱥᱚᱱᱚᱛ ᱵᱟᱭᱵᱮᱞ ᱯᱩᱛᱷᱤ ᱠᱟᱛᱷᱟ ᱛᱮ ᱜᱚᱡ ᱫᱚ ᱪᱮᱫ ᱠᱟᱱᱟ ᱢᱮᱱᱛᱮ ᱮ ᱢᱮᱱ ᱮᱫᱟ᱾ ᱟᱭᱢᱟ ᱟᱭᱢᱟ ᱥᱟᱨᱦᱟᱣ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ᱾